2021 ᱢᱚᱥᱤᱦᱟ ᱨᱮᱱᱟᱜ ᱞᱚᱠᱰᱟᱣᱩᱱ, ᱛᱮᱦᱮᱧ ᱫᱚ ᱦᱩᱭᱩᱜ ᱠᱟᱱᱟ ᱞᱚᱠᱰᱟᱣᱩᱱ ᱨᱮᱱᱟᱜ ᱫᱚᱥᱟᱨ ᱢᱟᱦᱟ᱾ ᱚᱱᱟ ᱫᱚᱥᱟᱨ ᱢᱟᱦᱟ ᱨᱮ ᱠᱚᱨᱳᱱᱟ ᱨᱟᱱ ᱯᱟᱱᱛᱮ ᱞᱮ ᱦᱮᱡ ᱟᱠᱟᱱᱟ, ᱡᱟᱦᱟᱸ ᱨᱟᱱ ᱛᱮ ᱠᱚᱨᱳᱱᱟ ᱵᱮᱢᱟᱨ ᱵᱟᱭ ᱧᱟᱧᱟᱢᱟ ᱟᱨ ᱠᱚᱨᱳᱱᱟ ᱵᱮᱢᱟᱨ ᱦᱟᱨᱟᱣᱜᱼᱟᱭ, ᱚᱱᱟ ᱨᱟᱱ ᱯᱟᱱᱛᱮ ᱞᱮ ᱦᱮᱡ ᱟᱠᱟᱱᱟ᱾ ᱦᱟᱱᱮ ᱪᱚᱴ ᱨᱮ ᱟᱹᱰᱤ ᱢᱟᱨᱟᱝ ᱯᱚᱴᱚᱢ ᱟᱠᱟᱱᱟ ᱚᱱᱟ ᱨᱟᱱ ᱫᱚ, ᱚᱱᱟ ᱞᱮ ᱛᱚᱞᱟᱥ ᱧᱟᱢ ᱟᱠᱟᱫᱼᱟ᱾ ᱱᱤᱛᱚᱜ ᱢᱤᱫ ᱦᱚᱲᱮ ᱫᱮᱡᱚᱜ ᱛᱟᱞᱮ ᱞᱟᱹᱜᱤᱫ ᱚᱱᱟ ᱪᱚᱴ ᱛᱮ, ᱚᱱᱟ ᱨᱟᱱᱮ ᱢᱟᱜ ᱧᱩᱨᱟ᱾ ᱢᱟᱜ ᱧᱩᱨ ᱠᱟᱛᱮ ᱧᱮᱞᱟᱵᱚᱱ, ᱡᱚᱛᱚ ᱦᱚᱲ ᱛᱮ ᱱᱟᱦᱟᱜ ᱵᱚᱱ ᱧᱮᱞᱟ ᱯᱩᱥᱴᱟᱹᱣ ᱥᱟᱺᱦᱤᱡ ᱚᱱᱟ ᱨᱟᱱ ᱫᱚ ᱪᱮᱫ ᱠᱟᱱᱟ, ᱠᱚᱨᱳᱱᱟ ᱨᱮᱱᱟᱜ ᱪᱮᱫ ᱩᱱ ᱢᱟᱨᱟᱝ ᱨᱟᱱ ᱫᱟᱨᱮ ᱪᱚᱴ ᱨᱮ ᱢᱮᱱᱟᱜᱼᱟ ᱵᱟᱸᱫᱟ ᱞᱮᱠᱟ᱾ ᱚᱱᱟ ᱛᱤᱭᱳᱜ ᱦᱩᱭᱩᱜᱼᱟ᱾ ᱟᱫᱚ ᱡᱷᱚᱛᱚ ᱦᱚᱲ ᱵᱚᱱ ᱵᱟᱲᱟᱭᱟ ᱟᱨ ᱵᱚᱱ ᱪᱮᱫᱟ, ᱱᱚᱣᱟ ᱨᱟᱱ ᱚᱠᱟ ᱞᱮᱠᱟ ᱧᱩᱭᱟᱠᱚ ᱥᱮᱠᱚ ᱡᱚᱢᱟᱠᱚ ᱥᱮᱠᱚ ᱛᱚᱜᱚᱡᱟ, ᱥᱮ ᱟᱨ ᱚᱠᱟ ᱞᱮᱠᱟ ᱠᱟᱛᱮ ᱠᱚ ᱵᱮᱵᱷᱟᱨᱟ ᱱᱚᱣᱟ ᱨᱟᱱ, ᱡᱟᱦᱟᱸ ᱯᱷᱚᱲᱚ ᱨᱮ ᱠᱚᱨᱳᱱᱟ ᱵᱮᱢᱟᱨ ᱟᱹᱰᱤ ᱡᱷᱟᱹᱞᱮ ᱥᱟᱦᱟᱜᱼᱟ, ᱟᱵᱚ ᱠᱚ ᱵᱟᱭ ᱟᱠᱨᱚᱢᱚᱬ ᱫᱟᱲᱮᱭᱟᱵᱚᱱᱟ᱾ ᱦᱟᱣ ᱯᱚᱴᱚᱢ ᱧᱮᱞ ᱧᱟᱢ ᱠᱮᱜᱼᱟ? ᱦᱟᱱᱮ ᱵᱟᱨᱭᱟ ᱥᱮ ᱯᱮᱭᱟ ᱯᱚᱴᱚᱢᱟ᱾ ᱦᱚᱸ, ᱚᱱᱛᱮ ᱯᱮᱴᱮᱡ ᱢᱮ, ᱢᱟᱲᱟᱝ ᱪᱮᱛᱟᱱ ᱯᱮᱴᱮᱡ ᱢᱮ᱾ ᱛᱟᱨᱯᱚᱨᱮ ᱚᱱᱟ ᱵᱮᱜᱽ ᱨᱮ ᱥᱟᱢᱵᱟᱣ ᱠᱚ᱾ ᱵᱮᱜᱽ ᱨᱮ ᱥᱟᱢᱵᱟᱣ ᱦᱩᱭ ᱠᱟᱛᱮ ᱱᱚᱣᱟ ᱫᱚ ᱯᱮᱴᱮᱡ ᱢᱮ᱾ ᱵᱮᱜᱽ ᱨᱮ ᱥᱟᱢᱵᱟᱣ, ᱤᱭᱟᱹ ᱢᱟᱲᱟᱝ, ᱥᱟᱢᱵᱟᱣ ᱢᱟᱲᱟᱝ᱾ ᱵᱮᱜᱽ ᱨᱮ ᱥᱟᱢᱵᱟᱣ ᱢᱟᱲᱟᱝ ᱢᱮ᱾ ᱵᱟᱯᱞᱟᱜ ᱠᱚ ᱧᱮᱞ ᱦᱚᱪᱚ ᱠᱤᱫᱤᱧᱟ᱾ ବେଶୀ ନାହିଁ, 2 ମିନିଟ୍। ଖାଲି କାଟିକି ପକେଇଦେବି, ଦେଇକି କାମୁଡୁ ଯାହା କରୁଛ କର। ᱱᱤᱛᱚᱜ ᱠᱚᱨᱳᱱᱟ ᱨᱟᱱ ᱢᱟᱜ ᱩᱡᱟᱹᱲ ᱟᱠᱟᱫ ᱛᱟᱞᱮᱭᱟᱭ᱾ ᱚᱱᱟ ᱨᱟᱱ ᱤᱫᱤ ᱠᱟᱛᱮ ᱛᱮᱦᱮᱧ ᱱᱩᱠᱩ ᱧᱮᱞ ᱠᱚ ᱛᱟᱵᱚᱱ ᱯᱮ, ᱱᱚᱣᱟ ᱨᱟᱱ ᱫᱚ ᱟᱹᱰᱤ ᱵᱷᱟᱹᱜᱤ ᱠᱞᱤᱭᱟᱨ ᱵᱟᱠᱚ ᱧᱮᱞᱚᱜ ᱠᱟᱱ ᱛᱟᱭᱟ᱾ ᱱᱚᱣᱟ ᱠᱚᱨᱳᱱᱟ ᱨᱟᱱ ᱤᱫᱤ ᱠᱟᱛᱮ, ᱨᱤᱫ ᱠᱟᱛᱮ, ᱢᱟᱱᱮ ᱵᱟᱥᱠᱮ ᱫᱟᱠᱟ ᱥᱟᱝ ᱡᱚᱢ ᱦᱩᱭᱩᱜᱼᱟ᱾ ᱵᱟᱥᱠᱮ ᱫᱟᱠᱟ ᱢᱮᱥᱟ ᱮᱱᱟᱝ ᱜᱮ ᱱᱚᱣᱟ ᱨᱟᱱ ᱫᱚ ᱠᱟᱹᱢᱤ ᱮᱢᱟᱭ, ᱱᱚᱣᱟ ᱠᱚᱨᱳᱱᱟ ᱨᱟᱱ ᱫᱚ᱾ ᱱᱚᱣᱟ ᱠᱚᱨᱳᱱᱟ ᱨᱟᱱ ᱫᱚ ᱵᱟᱥᱠᱮ ᱫᱟᱠᱟ ᱥᱟᱝ ᱜᱮ ᱠᱟᱹᱢᱤ ᱮᱢᱟᱭ᱾ ᱨᱤᱫ ᱠᱟᱛᱮ ᱦᱩᱲᱩ ᱢᱟᱹᱨᱤᱪ ᱢᱮᱥᱟ ᱧᱚᱜᱚᱜᱼᱟ, ᱵᱩᱞᱩᱝ ᱠᱚ ᱮᱢᱟᱱ ᱠᱚ᱾ ᱟᱫᱚ ᱟᱹᱰᱤᱜᱟᱱ ᱡᱚᱢ ᱫᱚᱨᱠᱟᱨᱚᱜ ᱠᱟᱱᱟ᱾ ᱠᱚᱨᱳᱱᱟ ᱨᱟᱱ ᱨᱮᱱᱟᱜ ᱫᱚ ᱦᱩᱭᱩᱜ ᱠᱟᱱᱟ, ᱱᱩᱠᱩ ᱧᱮᱞᱚᱜ ᱠᱟᱱᱟ ᱠᱚ ᱯᱟᱞᱮ, ᱚᱱᱟ ᱠᱚᱨᱳᱱᱟ ᱨᱟᱱ ᱫᱚ ᱱᱟᱦᱟᱜ ᱧᱩᱛᱩᱢ ᱵᱟᱹᱞᱤᱧ ᱞᱟᱹᱭᱮᱫ ᱛᱟᱦᱮᱸᱫ᱾ ᱚᱱᱟ ᱠᱚᱨᱳᱱᱟ ᱨᱟᱱ ᱫᱚ ᱦᱩᱭᱩᱜ ᱠᱟᱱᱟ ᱠᱚ ᱦᱟᱣ᱾ ᱦᱟᱣ, ᱱᱩᱠᱩ ᱦᱟᱣ ᱡᱮᱞᱮᱠᱟ ᱫᱩᱨᱩᱢ ᱥᱟᱜᱟᱲᱚᱜ ᱠᱟᱱᱟ ᱠᱚ, ᱱᱩᱠᱩ ᱦᱟᱣ ᱡᱚᱢ ᱞᱮᱠᱚ ᱠᱷᱟᱱ ᱚᱱᱟ ᱠᱚᱨᱳᱱᱟ ᱨᱟᱱ ᱵᱟᱭ ᱧᱟᱧᱟᱢᱟ᱾ ᱟᱨ ᱚᱠᱚᱭ ᱡᱟᱹᱥᱛᱤ ᱜᱮᱨ ᱦᱚᱪᱚᱜᱼᱟᱭ, ᱢᱟᱱᱮ ᱩᱱᱤ ᱦᱚᱸ ᱠᱚᱨᱳᱱᱟ ᱵᱟᱭ ᱟᱠᱨᱚᱢᱚᱱ ᱫᱟᱲᱮᱭᱟᱭᱟ᱾ ᱚᱱᱟᱛᱮ ᱫᱤᱠᱩ ᱠᱚᱦᱚᱸ ᱟᱹᱰᱤᱜᱟᱱ ᱱᱤᱛᱚᱜ ᱫᱚ ᱠᱤᱞᱳ ᱠᱤᱞᱳ ᱠᱚ ᱠᱤᱨᱤᱧᱮᱫ ᱠᱚᱣᱟ ᱟᱨ ᱡᱟᱣᱟ ᱠᱟᱛᱮ ᱠᱚ ᱫᱚᱦᱚ ᱠᱟᱠᱚ ᱠᱟᱱᱟ᱾ ᱱᱩᱠᱩ ᱧᱮᱞ ᱠᱚ ᱛᱟᱵᱚᱱ ᱯᱮ᱾ ᱟᱵᱚ ᱢᱟ ᱟᱹᱫᱤᱵᱟᱹᱥᱤ ᱦᱚᱲ, ᱯᱟᱱᱛᱮ ᱞᱮᱠᱚ ᱠᱷᱟᱱ ᱵᱤᱨ ᱜᱟᱡᱟᱲ ᱨᱮᱠᱚ ᱧᱟᱢᱚᱜᱼᱟ᱾ ᱟᱹᱰᱤᱜᱟᱱ ᱤᱫᱤ ᱠᱟᱛᱮ ᱵᱚᱱ ᱫᱚᱦᱚ ᱠᱚᱢᱟ ᱟᱨ ᱫᱤᱱ ᱦᱤᱞᱳᱜ ᱵᱟᱥᱠᱮ ᱫᱟᱠᱟ ᱥᱟᱝ ᱨᱤᱫ ᱠᱟᱛᱮ ᱵᱚᱱ ᱡᱚᱢ ᱠᱚᱢᱟ᱾ ᱟᱨᱦᱚᱸ ᱫᱚᱨᱠᱟᱨ ᱯᱟᱲᱟᱜᱼᱟ ᱢᱮᱱᱠᱷᱟᱱ ᱦᱚᱸ ᱥᱤᱯᱤ ᱠᱟᱛᱮ ᱦᱚᱸ ᱵᱤᱱ ᱨᱤᱫ ᱠᱚᱛᱮ ᱦᱚᱸ ᱡᱚᱢ ᱞᱮᱠᱚ ᱠᱷᱟᱱ ᱟᱹᱰᱤ ᱠᱟᱹᱢᱤ ᱨᱮ ᱞᱟᱜᱟᱜᱼᱟ᱾ ᱦᱳᱭ, ᱱᱚᱜᱼᱚᱭ ᱵᱤᱞᱤ ᱤᱭᱟᱹ ᱫᱟᱠᱟ ᱟᱠᱟᱫ ᱠᱚ ᱛᱚᱠᱚ᱾ ᱵᱟᱯᱮ ᱯᱟᱹᱛᱭᱟᱹᱜ ᱠᱟᱱᱟ᱾ ᱚᱠᱟ ᱞᱮᱠᱟ ᱚᱸᱰᱮᱢ ᱥᱟᱢᱵᱟᱣ ᱠᱚᱣᱟ, ᱚᱸᱰᱮ ᱫᱚ ᱵᱟᱝ ᱥᱮ? ᱭᱟ, ᱢᱟ, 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 ᱟᱭ᱾ ᱭᱟ, ᱱᱚᱰᱮ᱾ ᱚᱠᱟᱨᱮ? ᱭᱟ᱾